ᱟᱹᱰᱤ ᱢᱚᱡᱽ ᱡᱚ ᱠᱟᱱᱟ ᱱᱚᱜᱼᱚᱭ ᱪᱩᱡ ᱵᱤᱞᱤ᱾ ᱡᱚᱢᱮᱫ ᱠᱟᱱ ᱜᱮᱭᱟ᱾ ᱧᱩᱨᱩ ᱠᱮᱫᱟᱞᱤᱧ ᱦᱟᱱᱮ ᱱᱚᱢᱵᱚᱨ ᱠᱚ᱾ ᱥᱟᱱᱟᱢ ᱠᱚ ᱡᱚᱦᱟᱨ, ᱪᱮᱫ ᱞᱮᱠᱟ ᱢᱮᱱᱟᱜ ᱯᱮᱭᱟ ᱜᱟᱛᱮ ᱠᱚ? ᱟᱞᱮ ᱫᱚᱞᱮ ᱢᱚᱡᱽ ᱜᱮᱭᱟ, ᱟᱥᱟᱭᱮᱫᱟᱹᱧ ᱟᱯᱮ ᱦᱚᱸ ᱢᱚᱡᱽ ᱜᱮ ᱢᱮᱱᱟᱜ ᱯᱮᱭᱟ᱾ ᱟᱨ ᱥᱟᱱᱛᱷᱟᱞᱤ ᱵᱞᱚᱜᱟᱨ ᱡᱳᱣᱟᱱᱟ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱢᱤᱫᱴᱮᱱ ᱱᱤᱭᱩ ᱵᱞᱚᱜᱥ ᱨᱮ᱾ ᱟᱨ ᱪᱚᱞᱚ ᱵᱷᱤᱰᱤᱭᱳ ᱠᱚ ᱧᱮᱞ ᱯᱮ ᱜᱟᱛᱮ ᱠᱚ, ᱟᱨ ᱞᱟᱦᱟ ᱥᱮᱫ ᱪᱮᱫ ᱞᱮ ᱪᱮᱠᱟᱭᱮᱫ ᱠᱟᱱᱟ ᱧᱮᱞ ᱯᱮ᱾ ᱟᱨ ᱩᱱᱠᱤᱱ ᱟᱨ ᱱᱚᱣᱟ ᱵᱷᱤᱰᱤᱭᱳ ᱫᱚ ᱜᱟᱛᱮ ᱠᱚ, ᱟᱞᱮ ᱡᱟᱶᱟᱭ ᱚᱲᱟᱜ ᱞᱮ ᱪᱟᱞᱟᱣ ᱞᱮᱱᱟ, ᱱᱚᱰᱮ ᱜᱚᱰᱰᱟ ᱵᱷᱟᱲᱟ ᱚᱲᱟᱜ ᱠᱷᱚᱡ᱾ ᱟᱫᱚ ᱵᱟᱦᱟ ᱵᱚᱸᱜᱟ ᱦᱩᱭᱩᱜ ᱠᱟᱱ ᱛᱟᱦᱮᱱᱟ, ᱩᱱ ᱥᱚᱢᱚᱭ ᱨᱮᱱᱟᱜ ᱵᱷᱤᱰᱤᱭᱳ ᱠᱟᱱᱟ ᱜᱟᱛᱮ ᱠᱚ᱾ ᱟᱫᱚ ᱤᱧ ᱫᱚ ᱵᱟᱹᱧ ᱟᱯᱞᱳᱰᱮᱫ ᱠᱟᱱ ᱛᱟᱦᱮᱱᱟ, ᱚᱱᱠᱟ ᱜᱮ ᱞᱟᱦᱟ ᱛᱮᱭᱟᱜ ᱵᱷᱤᱰᱤᱭᱳ ᱦᱚᱸ ᱵᱟᱹᱧ ᱟᱯᱞᱳᱰ ᱟᱠᱟᱫ ᱛᱟᱦᱮᱱᱟ, ᱵᱟᱹᱧ ᱮᱰᱤᱴ ᱟᱠᱟᱫ ᱛᱟᱦᱮᱱᱟ, ᱚᱱᱟ ᱤᱭᱟᱹᱛᱮ ᱞᱮᱴ ᱛᱮᱜᱮᱧ ᱟᱯᱞᱳᱰᱟ ᱜᱟᱛᱮ ᱠᱚ, ᱛᱚ ᱥᱚᱨᱤ ᱚᱱᱟ ᱵᱟᱠᱷᱨᱟ ᱛᱮ᱾ ᱟᱨ ᱱᱚᱣᱟ ᱫᱚ ᱚᱲᱟᱜ ᱨᱮᱱᱟᱜ ᱠᱩᱲᱪᱟᱹ ᱠᱟᱱᱟ, ᱟᱨ ᱟᱞᱮ ᱢᱟ ᱮᱱᱛᱮ ᱵᱷᱟᱲᱟ ᱨᱮᱞᱮ ᱦᱮᱱᱟᱜ ᱞᱮᱭᱟ, ᱚᱸᱰᱮ ᱢᱟ ᱠᱷᱟᱹᱞᱤ ᱠᱤᱨᱤᱧ ᱵᱷᱚᱨᱥᱟ᱾ ᱟᱫᱚ ᱚᱱᱟ ᱤᱠᱷᱟᱹᱱ ᱛᱮᱧ ᱢᱮᱱᱫᱟ, ᱱᱚᱣᱟ ᱠᱩᱲᱪᱟᱹ ᱟᱭᱢᱟ ᱰᱷᱮᱨ ᱡᱚ ᱵᱤᱞᱤ ᱠᱟᱱᱟ, ᱜᱚᱫᱟᱹᱧ ᱟᱨ ᱵᱚᱱ ᱤᱫᱤ ᱛᱚᱨᱟᱭᱟ᱾ ᱟᱫᱚ ᱚᱱᱟᱛᱮ ᱱᱚᱰᱮ ᱠᱩᱲᱪᱟᱹ ᱜᱚᱫ ᱮᱫ ᱠᱟᱹᱱᱟᱹᱧ, ᱟᱨ ᱟᱹᱰᱤ ᱠᱟᱡᱟᱠ ᱜᱮ ᱡᱚ ᱠᱟᱱᱟ, ᱚᱱᱟᱛᱮ ᱪᱮᱠᱟ ᱪᱚ ᱵᱟᱹᱲᱤᱡᱚᱜ ᱠᱟᱱᱟ᱾ ᱪᱚᱞᱚ ᱛᱚᱵᱮ ᱴᱷᱤᱠ ᱜᱮᱭᱟ ᱜᱟᱛᱮ ᱠᱚ᱾ ᱦᱚᱸᱜᱼᱚᱭ ᱛᱤᱱᱟᱹᱜ ᱠᱟᱡᱟᱠ ᱡᱚ ᱠᱟᱱᱟ᱾ ᱦᱚᱸᱜᱼᱚᱭ ᱛᱤᱱᱟᱹᱜ ᱠᱟᱡᱟᱠ ᱡᱚ ᱠᱟᱱᱟ, ᱧᱮᱞ ᱯᱮ, ᱪᱩᱡ ᱫᱟᱨᱮ ᱠᱟᱱ ᱛᱟᱞᱮᱭᱟ ᱜᱟᱛᱮ ᱠᱚ᱾ ᱟᱨ ᱟᱹᱰᱤ ᱛᱷᱚᱯᱟ ᱛᱷᱚᱯᱟ ᱡᱚ ᱠᱟᱱᱟ᱾ ᱪᱚᱞᱚᱧ ᱵᱩᱡᱷᱟᱹᱣ, ᱟᱹᱰᱤ ᱠᱟᱹᱴᱤᱡ ᱠᱟᱹᱴᱤᱡ ᱡᱚᱜᱼᱟ ᱛᱚ, ᱵᱟᱝ ᱞᱟᱠᱷᱟᱜ ᱠᱟᱱᱟ᱾ ᱱᱚᱜᱼᱚᱭ ᱩᱫᱩᱜ ᱟᱯᱮ ᱠᱟᱹᱱᱟᱹᱧ, ᱦᱮᱸ, ᱦᱚᱸᱜᱼᱚᱭ ᱧᱮᱞ ᱯᱮ, ᱧᱮᱞ ᱯᱮ ᱜᱟᱛᱮ ᱠᱚ, ᱱᱚᱣᱟ ᱫᱚ ᱮᱠᱮᱱ ᱡᱚ ᱠᱟᱱᱟ᱾ ᱦᱚᱸᱜᱼᱚᱭ ᱛᱷᱚᱯᱟ ᱛᱷᱚᱯᱟ ᱡᱚ ᱠᱟᱱ ᱛᱟᱞᱮᱭᱟ᱾ ᱦᱚᱸᱜᱼᱚᱭ ᱱᱚᱛᱮ ᱦᱚᱸ ᱠᱟᱡᱟᱠ ᱡᱚ ᱠᱟᱱᱟ, ᱦᱚᱸᱜᱼᱚᱭ ᱱᱚᱸᱰᱮ ᱦᱚᱸ᱾ ᱦᱟᱱᱮ ᱧᱮᱞ ᱯᱮ, ᱪᱩᱡ ᱫᱟᱨᱮ ᱠᱟᱱᱟ, ᱪᱩᱡ, ᱪᱩᱡ ᱠᱚ ᱢᱮᱛᱟᱜ ᱠᱟᱱᱟ᱾ ᱟᱨ ᱱᱚᱣᱟ ᱫᱚ ᱟᱹᱰᱤ ᱫᱤᱱ ᱫᱚᱧ ᱵᱟᱰᱟᱭ ᱠᱟᱱ ᱛᱟᱦᱮᱱᱟ ᱤᱧ ᱫᱚ, ᱡᱮ ᱵᱷᱟᱹᱛᱤᱢᱟᱨᱟ ᱢᱤᱥᱚᱱ ᱨᱮ ᱛᱟᱦᱮᱸ ᱠᱟᱱᱟ, ᱜᱤᱨᱡᱟᱹ ᱞᱮ ᱪᱟᱞᱟᱜ ᱠᱟᱱ ᱛᱟᱦᱮᱱᱟ᱾ ᱟᱫᱚ ᱞᱮ ᱢᱮᱛᱟᱜ ᱠᱟᱱᱟ ᱛᱩᱫ, ᱞᱮ ᱢᱮᱛᱟᱜ ᱠᱟᱱᱟ ᱛᱩᱫ, ᱛᱩᱫ ᱞᱮ ᱢᱮᱛᱟᱜ ᱠᱟᱱ ᱛᱟᱦᱮᱱᱟ᱾ ᱚᱱᱟ ᱠᱟᱱ ᱜᱮᱭᱟ ᱛᱚ, ᱡᱟᱦᱟᱸᱭ ᱯᱮ ᱧᱮᱞᱮᱫ ᱠᱟᱱ ᱠᱷᱟᱡ ᱟᱵᱚ ᱥᱮᱫ ᱨᱮᱱ, ᱱᱚᱣᱟ ᱛᱩᱫ ᱢᱮᱛᱟᱜ ᱠᱟᱱ ᱛᱟᱦᱮᱱᱟ, ᱚᱱᱟ ᱫᱚ ᱪᱩᱡ ᱠᱚ ᱢᱮᱛᱟᱜᱼᱟ, ᱪᱩᱡ᱾ ᱟᱫᱚ ᱱᱚᱣᱟ ᱫᱚ ᱪᱩᱡ ᱵᱤᱞᱤ ᱠᱟᱱᱟ᱾ ᱯᱩᱨᱟᱹ ᱠᱟᱡᱟᱠ ᱡᱚ ᱠᱟᱱᱟ ᱛᱮ ᱜᱟᱛᱮ ᱠᱚ, ᱛᱷᱚᱯᱟ ᱛᱷᱚᱯᱟ ᱡᱚ ᱠᱟᱱ ᱛᱟᱞᱮᱭᱟ᱾ ᱚᱱᱮ ᱯᱩᱨᱟᱹ ᱛᱮ ᱠᱷᱟᱡ ᱯᱩᱨᱟᱹ ᱡᱚ ᱠᱟᱱᱟ ᱪᱩᱡ ᱫᱟᱨᱮ᱾ ᱫᱟᱨᱮ ᱫᱚ ᱴᱮᱡ ᱯᱟᱨᱟᱝ ᱜᱮᱭᱟ, ᱫᱟᱨᱮ ᱫᱚ ᱱᱚᱜᱼᱚᱭ ᱴᱮᱡ ᱯᱟᱨᱟᱝ ᱜᱮᱭᱟ, ᱱᱚᱜᱼᱚᱭ ᱪᱩᱡ ᱫᱟᱨᱮ᱾ ᱮᱭ, ᱠᱭᱟ? ᱚ, ᱪᱩᱡ ᱵᱤᱞᱤ ᱛᱚᱞᱮᱝᱜᱮ? ᱦᱟᱸ? ᱴᱷᱤᱠ ᱦᱮ, ᱵᱟᱹᱵᱩᱭ ᱢᱮᱱᱫᱟ ᱪᱩᱡ ᱵᱤᱞᱤ ᱛᱚᱞᱚ᱾ ᱟᱫᱚ ᱢᱮᱱᱟᱠᱚ ᱪᱮᱫ ᱞᱮᱠᱟᱱᱟᱜ ᱥᱤᱵᱤᱞᱟ, ᱦᱮᱸᱫᱮ ᱧᱚᱜᱼᱟ, ᱦᱚᱸᱜᱼᱚᱭ ᱱᱚᱝᱠᱟᱱᱟᱜ ᱥᱤᱵᱤᱞᱟ, ᱦᱚᱸᱜᱼᱚᱭ ᱱᱚᱝᱠᱟᱱᱟᱜ᱾ ᱟᱨ ᱦᱚᱸᱜᱼᱚᱭ ᱧᱮᱞ ᱯᱮ, ᱦᱚᱸᱜᱼᱚᱭ ᱧᱮᱞ ᱯᱮ, ᱦᱚᱸᱜᱼᱚᱭ ᱧᱮᱞ ᱯᱮ ᱪᱩᱡ᱾ सब लोग बोलेंगे, "वाह रे, बहुत अच्छा है, बाबू ᱪᱩᱡ ᱵᱤᱞᱤ तोड़ रहा है।" ᱚᱱᱠᱟᱭ ᱢᱮ, ᱪᱩᱡ ᱵᱤᱞᱤᱧ ᱛᱤᱭᱟᱹᱜ ᱫᱟ᱾ ᱪᱩᱡ ᱵᱤᱞᱤ ᱛᱤᱭᱟᱹᱜ ᱫᱟ᱾ ᱪᱩᱡ ᱵᱤᱞᱤ ᱛᱤᱭᱟᱹᱜ ᱫᱟ᱾ ᱟᱨ ᱵᱚᱦᱚᱜ ᱫᱚ ᱟᱨᱟᱯᱨᱟ ᱠᱟᱯᱟ ᱜᱮ ᱦᱮᱱᱟᱜ ᱛᱤᱧᱟ ᱜᱟᱛᱮ ᱠᱚ, ᱦᱚᱴ ᱵᱟᱹᱧ ᱱᱟᱹᱠᱤᱡ ᱥᱟᱶᱦᱟᱣ ᱠᱟᱱᱟ᱾ ᱟᱹᱭᱩᱵ ᱦᱚᱞᱟᱱᱚᱜ ᱰᱟᱹᱵᱽᱨᱟᱹᱜ ᱞᱮ ᱜᱟᱰᱟ ᱠᱷᱚᱡ ᱞᱮ ᱦᱮᱡ ᱮᱱᱟ, ᱜᱟᱰᱟ ᱞᱮ ᱪᱟᱞᱟᱣ ᱞᱮᱱᱟ᱾ ᱟᱨ ᱦᱟᱭ ᱨᱮ, ᱟᱭᱢᱟ ᱠᱤᱪᱨᱤᱡ ᱞᱮ ᱤᱫᱤ ᱞᱮᱫᱟ ᱜᱟᱰᱟ ᱨᱮ, ᱵᱟᱹᱧ ᱵᱷᱤᱰᱤᱭᱳ ᱫᱟᱲᱮᱭᱟᱫᱟ᱾ ᱜᱤᱫᱽᱨᱟᱹ ᱵᱟᱹᱠᱤᱱ ᱛᱷᱤᱨᱚᱜ ᱠᱟᱱ ᱛᱟᱦᱮᱱᱟ, ᱯᱟᱨᱮᱥᱟᱱ, ᱟᱨ ᱚᱸᱰᱮ ᱠᱷᱚᱡ ᱦᱮᱡ ᱧᱩᱦᱩᱢ ᱟᱹᱭᱩᱵ ᱵᱮᱞᱟ ᱞᱮ ᱦᱮᱡ ᱮᱱᱟ᱾ ᱟᱨ ᱛᱚ ᱫᱟᱠᱟ ᱡᱚᱢ ᱞᱮ ᱪᱟᱞᱟᱣ ᱮᱱᱟ ᱦᱚᱞᱟ᱾ ᱢᱟᱢᱚ, ᱦᱚᱸ, ᱦᱟᱱᱦᱟᱨᱤᱧ ᱛᱟᱠᱚ ᱴᱷᱮᱡ᱾ ᱛᱚ ᱚᱸᱰᱮ ᱞᱮ ᱡᱚᱢ ᱠᱮᱫᱟ, ᱚᱸᱰᱮ ᱠᱷᱚᱡ ᱦᱮᱡ ᱠᱟᱛᱮ ᱫᱚ ᱨᱩᱣᱟᱹ ᱟᱹᱭᱩᱵ ᱦᱩᱭᱱᱟ᱾ ᱱᱩᱠᱩ ᱜᱤᱫᱽᱨᱟᱹ ᱧᱮᱞ ᱠᱚ ᱥᱮ ᱟᱭᱢᱟ ᱰᱷᱮᱨ᱾ ᱪᱩᱡ ᱵᱤᱞᱤ᱾ ᱟᱹᱰᱤ ᱢᱚᱡᱽ ᱡᱚ ᱠᱟᱱᱟ ᱱᱚᱜᱼᱚᱭ ᱪᱩᱡ ᱵᱤᱞᱤ᱾ ᱛᱚ ᱛᱷᱟᱯᱟ ᱥᱩᱜ ᱱᱟᱹᱧ ᱜᱟᱛᱮ ᱠᱚ, ᱵᱚᱦᱚᱜ ᱤᱧ ᱡᱩᱛ ᱥᱩᱜ ᱠᱮᱫ ᱛᱤᱧᱟᱹᱧ, ᱡᱩᱛ ᱠᱤᱫᱟᱹᱧ᱾ ᱟᱹᱰᱤ ᱧᱮᱞᱚᱜ ᱠᱟᱱ ᱛᱟᱦᱮᱱᱟ᱾ ᱦᱳᱭ, ᱚᱠᱟᱨᱮ ᱫᱮᱡ ᱮᱱᱟ? ᱛᱤᱭᱟᱹᱜ ᱛᱟᱵᱚᱱ ᱢᱮ᱾ ᱟᱨ ᱱᱚᱣᱟ ᱫᱚ ᱠᱟᱱ ᱛᱟᱞᱮᱭᱟ ᱛᱩᱫ ᱪᱩᱡ ᱵᱤᱞᱤ᱾ ᱛᱤᱱᱟᱹᱜ ᱢᱚᱡᱽ ᱧᱮᱞᱚᱜ ᱠᱟᱱᱟ, ᱧᱮᱞ ᱯᱮ᱾ ᱟᱯᱮ ᱥᱮᱫ ᱪᱮᱫ ᱠᱚ ᱢᱮᱱᱟ, ᱠᱚᱢᱮᱱᱴ ᱠᱟᱛᱮ ᱞᱟᱹᱭ ᱯᱮ᱾ ᱟᱞᱮ ᱫᱚ ᱱᱚᱣᱟ ᱫᱚᱞᱮ ᱢᱮᱛᱟᱜᱼᱟ ᱪᱩᱡ ᱵᱤᱞᱤ᱾ ᱟᱨ ᱟᱞᱮ ᱡᱟᱱᱟᱢ ᱚᱲᱟᱜ ᱥᱮᱫ ᱫᱚᱠᱚ ᱢᱮᱛᱟᱜ ᱠᱟᱱ ᱛᱟᱦᱮᱱᱟ ᱛᱩᱫ ᱵᱤᱞᱤ᱾ ᱛᱩᱫ ᱟᱨ ᱪᱩᱡ᱾ ᱛᱩᱫ ᱵᱤᱞᱤ ᱟᱨ ᱪᱩᱡ ᱵᱤᱞᱤ᱾ ᱱᱚᱜᱼᱚᱭ ᱛᱤᱱᱟᱹᱜ ᱢᱚᱡᱽ ᱧᱮᱞᱚᱜ ᱠᱟᱱᱟ᱾ ᱮ, ᱨᱟᱹᱯᱩᱫᱚᱜᱼᱟ᱾ ᱮᱭ ᱥᱮ ᱵᱟᱝ, ᱚᱱᱠᱟ ᱫᱚ ᱵᱟᱝ, ᱚᱱᱠᱟ ᱫᱚ ᱵᱟᱝ, ᱨᱟᱹᱯᱩᱫᱚᱜᱼᱟ, ᱨᱟᱹᱯᱩᱫᱚᱜᱼᱟ᱾ ᱟᱨ ᱱᱚᱜᱼᱚᱭ ᱦᱩᱭ ᱯᱮ ᱧᱮᱞᱮ ᱠᱟᱱᱟ, ᱧᱮᱛᱟ ᱧᱤᱨᱟ ᱨᱟᱝ ᱠᱟᱱᱟ, ᱰᱮ, ᱰᱮ᱾ ᱮ ᱵᱤᱴᱤ, पेन में चल जाइए, पेन में। पेन में। नहीं, ये वाला। हाँ। चलो, ᱛᱩᱫ ᱵᱤᱞᱤ᱾ ᱵᱤᱞᱤ᱾ ᱮᱭ ᱠᱷᱟᱜ ᱨᱮᱜᱮ᱾ मजा आया? ᱫᱤᱫᱤ ᱛᱟᱞᱮ ᱫᱟᱹᱲ ᱵᱟᱲᱟᱭᱮᱫᱟ, ᱰᱟᱹᱵᱽᱨᱟᱹᱜ ᱞᱟᱹᱜᱤᱫ ᱮ᱾ उठ गई? ᱰᱟᱹᱵᱽᱨᱟᱹᱜ ᱞᱟᱹᱜᱤᱫ ᱮ᱾ ᱤᱧ ᱫᱚ ᱱᱚᱰᱮ ᱵᱷᱤᱰᱤᱭᱳᱧ ᱵᱮᱱᱟᱣ ᱮᱫᱟ ᱱᱚᱣᱟ ᱪᱩᱡ ᱵᱤᱞᱤ ᱨᱮᱱᱟᱜ᱾ ᱢᱚᱡᱽ, ᱟᱨ ᱵᱤᱴᱤ ᱫᱚ ᱡᱟᱹᱯᱤᱫ ᱠᱟᱜ ᱛᱟᱦᱮᱱᱟ, ᱵᱮᱨᱮᱫ ᱮᱱᱟᱭ᱾ ᱟᱹᱰᱤ ᱢᱚᱡᱽ ᱠᱟᱱᱟ, ᱡᱚᱢᱟᱹᱧ, ᱦᱮᱸ᱾ ᱪᱮᱫ? ᱪᱩᱡ ᱡᱚᱢ ᱢᱮ᱾ ᱡᱚᱢᱮᱫ ᱠᱟᱱ ᱜᱮᱭᱟᱹᱧ᱾ ᱪᱚᱢᱠᱚᱡ ᱜᱮ ᱟᱹᱭᱠᱟᱹᱜ ᱠᱟᱱᱟ᱾ बेटी को खिलाएंगे, हाँ? ᱦᱚᱸ, ᱱᱚᱝᱠᱟ ᱠᱤᱫᱟᱹᱧ᱾ ᱮ ᱵᱤᱴᱤ, ᱱᱚᱜᱼᱚᱭ ᱱᱚᱣᱟ ᱡᱚᱢ ᱢᱮ᱾ ᱦᱳᱭ, ᱥᱢᱟᱭᱞᱤ᱾ ᱱᱚᱣᱟ ᱵᱤᱴᱤ ᱡᱚᱢ ᱞᱟᱜᱟ ᱦᱚᱪᱚᱭᱮᱢ ᱥᱮ᱾ ᱱᱚᱣᱟ ᱟᱹᱰᱤ ᱫᱤᱱ ᱜᱤᱨᱡᱟᱹ ᱞᱮ ᱪᱟᱞᱟᱜ ᱠᱟᱱ ᱛᱟᱦᱮᱱᱟ ᱦᱟᱹᱛᱤᱢᱟᱨᱟ, ᱦᱮᱸ᱾ ᱟᱫᱚ ᱱᱤᱭᱟᱹ ᱠᱚ ᱢᱮᱛᱟᱜ ᱠᱟᱱ ᱛᱟᱦᱮᱱᱟ ᱪᱮᱫ? ᱛᱩᱫ ᱵᱤᱞᱤ᱾ ᱛᱩᱫ ᱪᱩᱡ᱾ एक ही गया, मतलब थोड़ा अलग है। ᱪᱩᱭ ᱵᱤᱞᱤ᱾ ᱵᱚᱞᱮ ᱪᱩᱭ ᱵᱤᱞᱤ᱾ ᱦᱮᱸ, ᱚᱸᱰᱮ ᱫᱚ ᱠᱩᱧ ᱢᱮᱱᱟᱜᱼᱟ᱾ ᱵᱚᱞᱮ ᱛᱟᱞ᱾ ᱚᱠᱟ ᱥᱮᱫ ᱨᱮ? ᱛᱟᱞ᱾ ᱪᱩᱣᱟ, ᱦᱮᱸ᱾ ᱛᱟᱞ᱾ ᱟᱭᱳ ᱫᱚ᱾ ᱟᱨ ᱢᱚᱪᱟᱧ ᱪᱤᱠᱟᱹᱣ ᱟᱠᱟᱱ ᱪᱚ, ᱦᱟᱸᱜ ᱠᱟᱡᱟᱠ ᱦᱟᱹᱥᱩᱭᱤᱫᱤᱧ ᱠᱟᱱᱟ, ᱩᱞᱤ ᱫᱟᱜ ᱦᱚᱸ ᱵᱟᱹᱧ ᱩᱰᱩᱠ ᱫᱟᱲᱮᱭᱟᱜ ᱠᱟᱱᱟ᱾ ᱟᱫᱚ ᱢᱤᱫ ᱫᱤᱱ ᱫᱚᱧ ᱨᱟᱜ ᱠᱮᱫᱟ᱾ ᱦᱚᱭᱛᱚ ᱢᱚᱪᱟ ᱛᱚ ᱵᱷᱤᱛᱨᱤ ᱵᱷᱤᱛᱨᱤ ᱛᱮ ᱱᱚᱝᱠᱟ ᱱᱚᱝᱠᱟ ᱛᱮ, ᱱᱚᱝᱠᱟ ᱱᱚᱝᱠᱟ ᱛᱮ ᱦᱟᱹᱥᱩᱭᱤᱫᱤᱧᱟ, ᱫᱟᱜ ᱦᱚᱸ ᱵᱟᱹᱧ ᱩᱰᱩᱠ ᱫᱟᱲᱮᱭᱟᱜ ᱠᱟᱱ ᱛᱟᱦᱮᱱᱟ᱾ ᱛᱮᱦᱮᱧ ᱫᱚ ᱮᱱᱦᱚᱸ ᱠᱟᱯᱷᱤ ᱛᱷᱚᱲᱟ ᱪᱮᱫ ᱦᱚᱸ ᱵᱟᱝ, ᱦᱟᱱᱮ ᱛᱤᱧ ᱢᱟ ᱟᱨᱦᱚᱸ ᱟᱨᱟᱜ ᱜᱮ ᱧᱮᱞᱚᱜ ᱠᱟᱱ ᱛᱤᱧ᱾ ᱵᱟᱹᱧ ᱜᱷᱟᱣ ᱵᱟᱲᱟ, ᱪᱤᱠᱟᱹᱛᱤᱧ ᱜᱷᱟᱣ ᱠᱟᱱᱟ? ᱦᱚᱸᱜᱼᱚᱭ ᱱᱤᱭᱟᱹ ᱢᱟ ᱟᱹᱰᱤ ᱞᱟᱹᱴᱩ᱾ ᱱᱤᱭᱟᱹ ᱢᱟ ᱟᱹᱰᱤ ᱞᱟᱹᱴᱩ ᱱᱚᱜᱼᱚᱭ᱾ ᱮ, ᱠᱩᱴᱨᱟᱹ᱾ ᱫᱩᱲᱩᱵ ᱠᱟᱱ ᱵᱤᱴᱤ ᱛᱟᱹᱠᱤᱱ᱾ ᱪᱮᱫ? ᱵᱚᱵᱮ᱾ ᱵᱚᱵᱮ᱾ ᱱᱚᱣᱟ ᱫᱚ ᱵᱟᱝ ᱨᱚᱦᱚᱲ ᱞᱮᱱ ᱛᱤᱧᱟ᱾ ᱪᱮᱫ ᱤᱧ ᱥᱟᱯᱷᱟᱭ ᱛᱟᱭᱟ? ᱮ, ᱪᱷᱤᱪᱤ, ᱵᱟᱭ ᱪᱷᱤᱪᱤ ᱠᱟᱱ ᱛᱟᱦᱮᱱᱟ ᱢᱟ᱾ ᱪᱷᱤᱪᱤ ᱠᱤ ᱵᱤᱴᱤ? ᱱᱤᱛᱚᱜ ᱪᱷᱤᱪᱤ ᱠᱮᱫᱟ, ᱩᱭᱩᱝ ᱠᱮᱫ ᱛᱮ ᱵᱟᱭ ᱪᱷᱤᱪᱤ ᱠᱟᱱ ᱛᱟᱦᱮᱱᱟ᱾ ᱟᱫᱚ ᱞᱚᱞᱚ ᱫᱟᱜ ᱫᱚ ᱦᱮᱱᱟᱜᱼᱟ, ᱵᱟᱹᱱᱩᱜᱼᱟ? ᱱᱤᱭᱟᱹ ᱫᱚ ᱞᱚᱞᱚ ᱫᱟᱜ ᱛᱮᱜᱮ ᱚᱱᱟ ᱫᱚ ᱦᱟᱴᱚ ᱵᱮᱴᱟ᱾ ᱪᱚᱞᱚᱧ ᱦᱟᱯᱟ ᱠᱷᱟᱭ ᱞᱟᱹᱜᱤᱫ ᱛᱚᱵᱮ, ᱪᱷᱤᱪᱤ ᱠᱮᱫᱟᱭ᱾ ᱛᱩᱲᱤ᱾ ᱪᱷᱤᱪᱤ ᱠᱮᱫᱟᱭ ᱛᱚᱵᱮᱧ ᱦᱟᱯᱟ ᱠᱷᱟᱭ ᱞᱟᱹᱜᱤᱫ᱾ ᱵᱟᱹᱞᱴᱤᱱ ᱫᱚᱢ ᱤᱫᱤ ᱠᱮᱫᱟ ᱠᱩᱧ ᱛᱮ? ᱥᱮ ᱚᱠᱟᱨᱮᱢ ᱰᱟᱹᱵᱽᱨᱟᱹᱜᱼᱟ? ᱱᱤᱭᱟᱹ ᱢᱟ ᱴᱤᱯᱤᱱ ᱠᱟᱱ᱾ ᱫᱚᱞᱮ ᱪᱟᱞᱟᱜᱼᱟ᱾ ᱚᱱᱟ ᱠᱤᱪᱨᱤᱡ ᱦᱚᱸ ᱦᱚᱞᱟ ᱜᱟᱰᱟ ᱠᱷᱚᱡ ᱦᱮᱡ ᱠᱟᱛᱮ ᱤᱱᱠᱟ ᱜᱮ ᱦᱚᱸᱜᱼᱚᱭ ᱵᱟᱝ ᱞᱟᱹᱴᱩᱢ ᱠᱟᱱᱟ ᱱᱚᱜᱼᱚᱭ᱾ ᱪᱮᱫ ᱢᱮᱱᱟ, ᱦᱚᱞᱟ ᱦᱮᱡ ᱠᱟᱛᱮ ᱦᱟᱱᱛᱮ ᱱᱟᱛᱮ ᱞᱮ ᱤᱭᱟᱹᱭᱮᱱᱟ᱾ ᱦᱚᱨ ᱦᱚᱨ ᱦᱤᱡᱩᱜ ᱛᱮᱜᱮ, ᱦᱚᱨ ᱦᱚᱨ ᱛᱮ ᱦᱤᱡᱩᱜ ᱛᱮᱜᱮ ᱟᱫᱚᱜ ᱛᱟᱞᱮ᱾ ᱟᱫᱚᱜ ᱛᱟᱞᱮ ᱵᱟᱝ? ᱦᱮᱸ, ᱚᱠᱟ ᱥᱮᱫ ᱪᱟᱹᱠᱨᱤ ᱞᱮᱠᱟ ᱠᱚ ᱤᱫᱤ ᱠᱚ, ᱤᱫᱤᱭᱮᱫ ᱛᱮ, ᱠᱩᱲᱤ ᱠᱚ ᱤᱫᱤ ᱠᱚ ᱞᱮᱠᱟ᱾ ᱢᱤᱫᱴᱮᱡ ᱠᱟᱹᱴᱤᱡ ᱜᱮᱭᱟᱭ ᱠᱷᱟᱱ ᱩᱱᱠᱩ ᱥᱟᱶ ᱪᱮᱫ ᱟᱫᱚᱧ ᱵᱚᱛᱚᱨᱟᱭᱟ? ᱠᱷᱟᱡ ᱫᱚ᱾ ᱟᱪᱪᱷᱟ, ᱟᱫ ᱵᱟᱲᱟ ᱟᱠᱟᱱ ᱛᱟᱯᱮᱭᱟ? ᱦᱮᱸ, ᱢᱩᱠᱷᱤᱭᱟᱹ ᱥᱟᱦᱮᱵ᱾ ᱚᱱᱮ ᱱᱚᱣᱟ ᱠᱚ ᱦᱟᱱᱟ ᱠᱚ ᱡᱩᱨᱤ ᱞᱮ ᱯᱮᱨᱮᱡ ᱞᱮᱫ ᱛᱮ, ᱟᱨ ᱦᱚᱲᱟᱜ ᱢᱟ ᱦᱮᱡ ᱮᱱ ᱛᱟᱠᱚᱣᱟ, ᱟᱨ ᱟᱞᱮᱭᱟᱜ ᱢᱟ ᱵᱟᱝ᱾ ᱵᱟᱝ ᱦᱮᱡ ᱞᱮᱱᱟ, ᱵᱟᱝ? ᱦᱮᱸ᱾ ᱟᱫᱚᱜ ᱜᱮᱛᱟᱞᱮᱭᱟ, ᱚᱱᱟᱛᱮ ᱟᱥᱨᱟ ᱫᱚ ᱵᱟᱹᱱᱩᱜ ᱛᱤᱧᱟᱹ᱾ ᱪᱮᱠᱟ ᱮᱱᱛᱮ ᱡᱟᱹᱱᱛᱤ ᱮᱴᱮᱫ ᱨᱮᱦᱚᱸᱢ ᱛᱟᱦᱮᱱᱟ᱾ ᱵᱟᱝ, ᱵᱟᱝ, ᱚᱱᱠᱟᱱ ᱠᱟᱛᱷᱟ ᱫᱚ ᱵᱟᱝ ᱠᱟᱱᱟ, ᱮᱠᱫᱚᱢ ᱦᱩᱭ ᱦᱚᱪᱚ ᱠᱟᱫᱟ᱾ ᱦᱮᱸ, ᱮᱱᱛᱮᱫ ᱫᱟᱭᱟᱣᱟᱹᱧ ᱠᱟᱱ ᱠᱷᱟᱡ, ᱠᱩᱥᱤ ᱥᱮᱢ ᱞᱟᱜᱟᱣ ᱠᱷᱟᱱ ᱦᱩᱭ ᱦᱚᱪᱚ ᱠᱤᱧ ᱠᱷᱟᱱ ᱟᱹᱰᱤ ᱱᱟᱯᱟᱭ᱾ ᱚᱱᱟ ᱦᱚᱸ ᱟᱹᱰᱤ ᱢᱚᱡᱽ ᱠᱟᱛᱷᱟ᱾ ᱵᱟᱭᱨᱮ ᱠᱚ ᱥᱮᱫ ᱱᱤᱛᱚᱜ ᱫᱚ ᱚᱠᱚᱭ ᱦᱚᱸ ᱵᱟᱠᱚ ᱵᱮᱸᱜᱮᱫᱼᱟ᱾ ᱦᱮᱸ᱾ ᱱᱟᱪᱟᱨ ᱞᱮᱱᱠᱷᱟᱱ ᱫᱚᱢ ᱟᱫ ᱛᱮᱜᱮ ᱵᱟᱭ ᱵᱮᱸᱜᱮᱫᱼᱟ᱾ ᱠᱷᱟᱡ ᱫᱚ᱾ ᱦᱚᱨ ᱦᱚᱨ ᱛᱮ ᱪᱟᱞᱟᱜ ᱠᱟᱱᱟ, ᱢᱚᱡᱽ ᱢᱚᱡᱽ ᱠᱤᱪᱨᱤᱡ ᱠᱟᱯᱲᱟ ᱯᱷᱤᱴ ᱯᱷᱟᱴᱮ ᱞᱟᱫᱮ ᱠᱟᱫᱟ, ᱚᱱᱠᱟᱱ ᱠᱚᱜᱮ ᱠᱚ ᱠᱚᱭᱚᱜ᱾ ᱥᱟᱯᱲᱟᱣ ᱱᱟᱞᱮ ᱱᱤᱛᱚᱜ ᱫᱚ ᱪᱟᱞᱟᱜ ᱞᱟᱹᱜᱤᱫ ᱞᱮ ᱜᱟᱛᱮ ᱠᱚ᱾ ᱟᱫᱚ ᱦᱚᱸᱜᱼᱚᱭ ᱢᱟᱞᱦᱟᱱ, ᱦᱚᱸᱜᱼᱚᱭ ᱱᱚᱣᱟ ᱢᱟᱞᱦᱟᱱᱤᱧ ᱵᱷᱚᱨᱟᱣᱟ, ᱜᱚᱜᱚᱭ ᱜᱚᱜ ᱟᱹᱜᱩ ᱠᱮᱫᱟ᱾ ᱟᱨ ᱱᱤᱭᱟᱹ ᱫᱚ ᱠᱩᱲᱪᱟᱹ ᱠᱟᱱᱟ, ᱮᱱᱟᱱᱤᱧ ᱜᱚᱫ ᱠᱮᱫ, ᱚᱱᱟ ᱠᱩᱲᱪᱟᱹ ᱠᱟᱱᱟ, ᱱᱤᱭᱟᱹ ᱫᱚ ᱢᱟᱞᱦᱟᱱ ᱠᱟᱱᱟ᱾ ᱵᱷᱚᱨᱟᱣ ᱠᱟᱜ ᱞᱟᱹᱜᱤᱫ ᱱᱚᱜᱼᱚᱭ ᱱᱚᱣᱟ ᱡᱷᱚᱞᱟ ᱨᱮ᱾ ᱪᱟᱞᱟᱜ ᱠᱟᱱᱟᱞᱮ ᱱᱤᱛᱚᱜ ᱫᱚ ᱥᱤᱛᱩᱝ ᱥᱤᱛᱩᱝ᱾ ᱟᱨᱮ ᱡᱟᱣ ᱱᱟ᱾ ᱦᱮᱸ, ᱦᱮᱡ ᱵᱟᱲᱟᱜ ᱟᱞᱮ᱾ ᱦᱤᱡᱩᱜ ᱟᱞᱮ ᱱᱤᱛᱚᱜ ᱫᱚ 2 ᱢᱟᱹᱦᱱᱟᱹ ᱵᱟᱫ᱾ 2 ᱢᱟᱹᱦᱱᱟᱹ ᱵᱟᱫ ᱞᱮ ᱦᱤᱡᱩᱜᱼᱟ᱾ ᱵᱟᱵᱟᱣᱟᱜ ᱦᱚᱸ ᱯᱟᱥᱮᱨ ᱤᱭᱟᱹ᱾ ᱢᱟ ᱜᱚ᱾ ᱞᱟᱦᱟᱜ ᱥᱮ ᱛᱟᱭᱱᱚᱢᱚᱜ ᱮᱱᱛᱮ ᱱᱚᱰᱮᱱᱟᱜ ᱵᱟᱵᱟᱣᱟᱜ ᱟᱨ ᱦᱟᱹᱱᱤᱭᱟᱜ᱾ ᱟᱹᱰᱤ ᱛᱮᱫ ᱫᱟᱭᱟ, ᱦᱟᱸ? ᱩᱭᱩᱝ ᱜᱮ ᱜᱚ, ᱪᱮᱫᱟᱜ ᱵᱟᱞᱮ ᱩᱭᱩᱝ ᱢᱮᱭᱟ? ᱩᱭᱩᱝ ᱜᱮ᱾ ᱩᱭᱩᱝ ᱜᱮ᱾ ᱫᱩ, ᱫᱩ, ᱫᱮᱡᱚᱜ ᱯᱮ᱾ ᱦᱮᱸ, ᱚᱱᱮ ᱵᱷᱚᱨᱟᱣ ᱥᱟᱹᱛ ᱠᱟᱜ ᱞᱮ᱾ ᱚᱠᱚᱭᱴᱟᱜ ᱪᱚᱭ ᱯᱷᱳᱱ ᱞᱮᱫ᱾ ᱧᱩᱨᱩ ᱠᱮᱫᱟᱞᱤᱧ ᱦᱟᱱᱮ ᱱᱚᱢᱵᱚᱨ ᱠᱚ ᱤᱭᱟᱹᱭᱮᱱᱟ? ᱵᱟᱝ ᱤᱭᱟᱹᱜ ᱠᱟᱱ᱾ ᱚᱱᱮ ᱧᱩᱨᱩ ᱠᱮᱫ ᱞᱤᱧ᱾ ᱚᱱ ᱵᱮᱱ, ᱚᱱ ᱵᱮᱱ, ᱦᱟᱱᱟᱴᱟᱜ ᱫᱚ ᱫᱚᱦᱚᱭᱮᱭᱟᱞᱮ᱾ ᱢᱟᱹᱭ, ᱟᱢ ᱛᱟᱦᱮᱱ᱾ ᱫᱚᱦᱚ ᱢᱮᱭᱟ ᱠᱚ, ᱢᱟ᱾ ᱫᱮᱞᱟ᱾ ᱟᱢ ᱛᱟᱦᱮᱱ᱾ ᱵᱟᱹᱵᱩ, ᱛᱩᱢ ᱨᱮᱦᱚ᱾ ᱫᱩᱢᱠᱟ ᱞᱮ ᱛᱤᱭᱟᱹᱜ ᱠᱮᱫᱟ ᱟᱨ ᱟᱫᱚᱢ ᱟᱫᱚ ᱞᱮ ᱦᱮᱡ ᱮᱱᱟ ᱚᱲᱟᱜ ᱠᱷᱚᱡ᱾ ᱛᱚ ᱨᱩᱢ ᱞᱮ ᱵᱚᱞᱚᱭᱮᱱᱟ ᱜᱟᱛᱮ ᱠᱚ, ᱟᱨ ᱨᱩᱢ ᱠᱷᱚᱡ ᱵᱚᱞᱚ ᱠᱟᱛᱮ ᱟᱪᱠᱟ ᱜᱮ ᱫᱩᱢᱠᱟ ᱞᱮ ᱦᱤᱡᱩᱜ ᱠᱟᱱᱟ᱾ ᱟᱪᱠᱟ ᱫᱚ ᱵᱚᱞᱮ ᱵᱟᱝ, ᱞᱟᱦᱟ ᱠᱷᱚᱡ ᱜᱮ᱾ ᱛᱚ ᱛᱤᱦᱤᱧ ᱫᱚ ᱵᱟᱝ ᱦᱤᱡᱩᱜ ᱨᱮᱱᱟᱜ ᱛᱟᱦᱮᱸ ᱠᱟᱱ ᱛᱟᱞᱮᱭᱟ, ᱦᱚᱞᱟ ᱞᱮ ᱦᱮᱡ ᱠᱚᱜᱼᱟ᱾ ᱦᱚᱞᱟ ᱦᱤᱡᱩᱜ ᱨᱮᱱᱟᱜ ᱛᱟᱦᱮᱸ ᱠᱟᱱ ᱛᱟᱞᱮᱭᱟ, ᱦᱚᱞᱟ ᱫᱚ ᱵᱟᱞᱮ ᱦᱮᱡ ᱞᱮᱱᱟ, ᱛᱤᱦᱤᱧ ᱞᱮ ᱦᱮᱡ ᱮᱱᱟ᱾ ᱟᱨ ᱵᱟᱹᱵᱩ ᱟᱡ ᱯᱟᱯᱟ ᱨᱩᱣᱟᱹᱜ ᱠᱟᱱ ᱛᱟᱦᱮᱱᱟᱭ, ᱛᱚ ᱢᱤᱥ ᱮᱱᱟ, ᱱᱤᱛᱚᱜ ᱞᱮ ᱦᱮᱡ ᱠᱟᱱᱟ᱾ ᱱᱤᱛᱚᱜ ᱛᱩᱨᱯᱤᱴᱟᱜ ᱞᱮ᱾ ᱛᱚ ᱜᱟᱛᱮ ᱠᱚ, ᱟᱞᱮ ᱱᱤᱛᱚᱜ ᱞᱮ ᱦᱮᱡ ᱮᱱᱟ ᱫᱩᱢᱠᱟ, ᱟᱨ ᱵᱷᱤᱰᱤᱭᱳ ᱚᱱᱠᱟ ᱵᱟᱹᱧ ᱥᱩᱴ ᱫᱟᱲᱮᱭᱟᱜ ᱠᱟᱱ ᱛᱟᱦᱮᱱᱟ᱾ ᱟᱨ ᱢᱚᱛᱞᱚᱵ ᱜᱚᱴᱟ ᱠᱮᱫᱟᱞᱮ ᱟᱪᱠᱟ ᱜᱮ, ᱚᱱᱠᱟ ᱵᱟᱹᱧ ᱥᱩᱴ ᱠᱟᱜ ᱛᱟᱦᱮᱱᱟ᱾ ᱮᱱᱟᱱᱚᱜ ᱚᱲᱟᱜ ᱠᱷᱚᱡ ᱮᱱᱟᱱ ᱞᱮ ᱦᱮᱡ ᱮᱱᱟ, ᱱᱤᱛᱚᱜ ᱚᱲᱟᱜ ᱠᱷᱚᱡ ᱞᱮ ᱦᱮᱡ ᱮᱱᱟ, ᱟᱫᱚ ᱜᱟᱹᱰᱤ ᱞᱮ ᱵᱷᱟᱲᱟ ᱠᱮᱫᱟ᱾ ᱟᱨ ᱨᱩᱢ ᱨᱮ ᱢᱤᱫ ᱜᱷᱟᱹᱲᱤ ᱞᱮ ᱵᱚᱞᱚᱭᱮᱱᱟ ᱜᱟᱛᱮ ᱠᱚ᱾ ᱟᱨ ᱨᱩᱢ ᱨᱮᱞᱮ ᱵᱚᱞᱚᱭᱮᱱᱟ, ᱟᱡ ᱯᱟᱯᱟ ᱵᱮᱜᱽ ᱨᱮ ᱩᱱᱤᱭᱟᱜ ᱠᱤᱪᱨᱤᱡ ᱠᱚᱞᱮ ᱵᱷᱚᱨᱟᱣ ᱡᱩᱴᱤᱡ ᱠᱮᱫᱟ᱾ ᱟᱨ ᱮᱴᱟᱜᱟᱜ ᱫᱚ ᱪᱮᱫ ᱞᱮ ᱵᱷᱚᱨᱟᱣ ᱠᱮᱫᱟ, ᱚᱱᱟ ᱚᱲᱟᱜ ᱠᱷᱚᱡ ᱞᱮ ᱟᱹᱜᱩ ᱟᱠᱟᱫ ᱛᱟᱦᱮᱱᱟ ᱴᱟᱢᱟᱴᱟᱨ ᱠᱚ, ᱢᱟᱞᱦᱟᱱ ᱠᱚ, ᱪᱮᱫ ᱠᱚ, ᱚᱱᱟ ᱫᱚ ᱯᱷᱨᱤᱡᱽ ᱨᱮ ᱟᱡ ᱵᱟᱵᱟᱭ ᱫᱚᱦᱚ ᱦᱚᱴᱚ ᱠᱟᱫᱟ᱾ ᱵᱟᱨᱭᱟ ᱯᱮᱭᱟ ᱛᱷᱟᱜᱟ ᱦᱚᱸ ᱵᱟᱭ ᱵᱷᱚᱨᱟᱣ ᱞᱮᱫᱟ ᱩᱱᱤ, ᱪᱮᱫ ᱪᱚ ᱦᱩᱫᱤᱥ ᱛᱮ ᱩᱱᱟᱹᱜ ᱡᱟᱹᱥᱛᱤ, ᱟᱹᱰᱤ ᱠᱚᱢ ᱥᱚᱢᱚᱭ ᱵᱟᱧᱪᱟᱣ ᱟᱠᱟᱱ ᱛᱟᱞᱮ ᱛᱟᱦᱮᱱᱟ᱾ ᱚᱱᱟ ᱜᱟᱹᱰᱤ ᱞᱮ ᱵᱷᱟᱲᱟ ᱠᱮᱫᱟ, ᱚᱱᱟ ᱜᱟᱹᱰᱤ ᱜᱮ ᱥᱴᱮᱥᱚᱱ ᱮ ᱤᱫᱤ ᱦᱚᱴᱚ ᱠᱟᱜ ᱞᱮᱭᱟ᱾ ᱟᱨ ᱚᱱᱟ ᱜᱟᱹᱰᱤ ᱞᱮ ᱫᱟᱹᱲ ᱛᱤᱭᱳᱜ ᱠᱮᱫᱟ᱾ ᱟᱨ ᱚᱱᱟ ᱤᱭᱟᱹ ᱛᱮᱞᱮ ᱦᱮᱡ ᱛᱤᱭᱳᱜ ᱮᱱᱟ ᱱᱚᱝᱠᱟ, ᱟᱨ ᱵᱟᱠᱷᱟᱡ ᱫᱚ ᱯᱟᱥᱮᱡ ᱵᱟᱞᱮ ᱦᱮᱡ ᱛᱤᱭᱳᱜ ᱠᱮᱭᱟ᱾ ᱟᱨ ᱜᱟᱹᱰᱤ ᱞᱮ ᱵᱷᱟᱲᱟ ᱠᱮᱫ ᱛᱮ ᱯᱟᱥᱮᱡ ᱢᱳᱦᱚᱱᱯᱩᱨ ᱚᱲᱟᱜ ᱠᱷᱚᱡ ᱜᱮᱞᱮ ᱵᱷᱟᱲᱟ ᱜᱟᱹᱰᱤ ᱛᱮᱞᱮ ᱦᱮᱡ ᱛᱮᱞᱮ ᱛᱤᱭᱳᱜ ᱠᱮᱫᱟ᱾ ᱵᱟᱠᱷᱟᱡ ᱵᱟᱞᱮ ᱦᱮᱡ ᱛᱤᱭᱳᱜ ᱠᱮᱭᱟ᱾ ᱛᱚ ᱱᱤᱛᱚᱜ ᱦᱚᱸ ᱫᱩᱢᱠᱟ ᱨᱮ ᱢᱮᱱᱟᱜ ᱞᱮᱭᱟ᱾ ᱟᱨ ᱫᱩᱢᱠᱟ ᱨᱮ ᱦᱮᱡ ᱠᱟᱛᱮ ᱮᱱᱟᱱ ᱞᱮ ᱦᱮᱡ ᱡᱤᱨᱟᱹᱣ ᱮᱱᱟ᱾ ᱦᱮᱡ ᱡᱤᱨᱟᱹᱣ ᱠᱟᱛᱮ ᱵᱤᱴᱤ ᱟᱹᱨᱩᱵ ᱥᱟᱯᱷᱟ ᱵᱟᱲᱟ ᱠᱮᱫᱮᱭᱟ, ᱯᱩᱨᱟᱹ ᱵᱷᱟᱹᱜᱤ ᱡᱩᱨᱮ ᱪᱷᱤᱪᱤ ᱟᱠᱟᱫ ᱛᱟᱦᱮᱱᱟᱭ᱾ ᱟᱹᱨᱩᱵ ᱥᱟᱯᱷᱟ ᱵᱟᱲᱟ ᱠᱮᱫᱮᱭᱟ ᱱᱩᱠᱤᱱ ᱱᱚᱰᱮ᱾ ᱟᱨ ᱚᱸᱰᱮ ᱵᱟᱹᱵᱩ᱾ ᱟᱨ ᱦᱟᱸᱰᱮ ᱫᱚ ᱚᱱᱮ ᱩᱛᱩ ᱛᱮᱭᱟᱜ ᱠᱚ ᱨᱮᱰᱤ ᱦᱩᱭᱩᱜ ᱠᱟᱱᱟ᱾ ᱟᱨ ᱪᱟᱣᱞᱮᱧ ᱵᱟᱪᱷᱟᱣ ᱠᱮᱫᱟ ᱫᱟᱠᱟᱭ ᱞᱟᱹᱜᱤᱫ ᱞᱮ, ᱟᱨ ᱵᱟᱵᱟ ᱟᱡ ᱯᱟᱯᱟ ᱪᱟᱣᱞᱮ ᱟᱹᱨᱩᱵ ᱪᱟᱞᱟᱣ ᱠᱟᱱᱟᱭ᱾ ᱟᱨ ᱱᱤᱛᱚᱜ ᱵᱤᱴᱤ ᱦᱟᱹᱜᱤᱡ ᱠᱚ ᱡᱚᱨᱚ ᱟᱭᱟ, ᱵᱤᱴᱤ ᱫᱚ ᱦᱮᱸ ᱪᱤᱠᱟᱹᱭ ᱵᱟᱭ ᱧᱟᱢ ᱠᱮᱫᱟ᱾ ᱦᱟᱹᱜᱤᱡ ᱠᱚ ᱡᱚᱨᱚ ᱟᱭᱟ ᱱᱤᱛᱚᱜ ᱫᱚ ᱵᱤᱴᱤ ᱫᱚ᱾ ᱟᱨ ᱱᱤᱛᱚᱜ ᱢᱚᱡᱽ ᱛᱮ ᱦᱟᱱᱮ ᱠᱤᱱ ᱟᱹᱨᱩᱵ ᱟᱹᱜᱩ ᱠᱮᱫᱟ ᱞᱟᱹᱴᱩ ᱠᱚᱲᱟ ᱛᱟᱹᱠᱤᱱ, ᱥᱮ ᱞᱟᱹᱴᱩ ᱠᱚᱲᱟ ᱥᱟᱵ ᱟᱹᱜᱩ ᱠᱮᱫᱟ᱾ ᱠᱚᱞᱮ ᱟᱹᱜᱩ ᱛᱚᱨᱟ ᱠᱮᱫᱮᱭᱟ᱾ ᱴᱷᱤᱠ ᱜᱮᱭᱟ ᱜᱟᱛᱮ ᱠᱚ, ᱛᱮᱦᱮᱧᱟᱜ ᱵᱞᱚᱜᱥ ᱵᱷᱤᱰᱤᱭᱳ ᱱᱚᱰᱮ ᱜᱤᱧ ᱢᱩᱪᱟᱹᱫ ᱠᱮᱫᱟ᱾ ᱟᱨ ᱱᱤᱛᱚᱜ ᱟᱞᱮ ᱫᱩᱢᱠᱟ ᱨᱮ ᱢᱮᱱᱟᱜ ᱞᱮᱭᱟ᱾ ᱟᱨ ᱱᱤᱛᱚᱜ ᱫᱚ ᱡᱤᱨᱟᱹᱣ ᱵᱟᱲᱟ ᱠᱚᱞᱮ, ᱫᱟᱠᱟ ᱩᱛᱩ ᱠᱚ ᱦᱩᱭᱩᱜᱼᱟ, ᱱᱚᱰᱮ ᱜᱮ ᱵᱷᱤᱰᱤᱭᱳᱧ ᱢᱩᱪᱟᱹᱫ ᱠᱮᱫᱟ᱾ ᱟᱨ ᱱᱟᱣᱟᱱᱟᱜ ᱵᱞᱚᱜᱥ ᱨᱮᱵᱚᱱ ᱧᱟᱯᱟᱢᱟ᱾ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱵᱷᱤᱰᱤᱭᱳ ᱯᱮ ᱠᱩᱥᱤᱭᱟᱫᱟᱜ ᱠᱷᱟᱡ᱾ ᱜᱟᱯᱟ ᱵᱚᱱ ᱧᱟᱯᱟᱢᱟ ᱱᱟᱣᱟᱱᱟᱜ ᱵᱞᱚᱜᱥ ᱨᱮ᱾ ᱟᱨ ᱚᱠᱚᱭ ᱠᱚ ᱵᱟᱯᱮ ᱥᱟᱵᱥᱠᱨᱟᱭᱤᱵ ᱠᱟᱜ ᱛᱚ ᱪᱮᱱᱮᱞ ᱥᱟᱵᱥᱠᱨᱟᱭᱤᱵ ᱠᱟᱜ ᱯᱮ᱾ ᱥᱟᱱᱟᱢ ᱠᱚ ᱵᱟᱭ ᱵᱟᱭ ᱟᱨ ᱥᱟᱹᱜᱩᱱ ᱧᱤᱫᱟᱹ ᱜᱟᱛᱮ ᱠᱚ᱾ ᱵᱟᱭ ᱵᱟᱭ᱾